ᱵᱟᱹᱦᱩ ᱞᱟᱹᱜᱤᱫ ᱥᱮᱛᱟᱜ ᱟᱹᱭᱩᱵ ᱦᱩᱭᱩᱜ ᱠᱟᱱᱟ ᱠᱷᱟᱹᱯᱟᱹᱨᱤ, ᱵᱟᱹᱦᱩ ᱞᱟᱹᱜᱤᱫ ᱥᱮᱛᱟᱜ ᱟᱹᱭᱩᱵ ᱦᱩᱭᱩᱜ ᱠᱟᱱᱟ ᱠᱷᱟᱹᱯᱟᱹᱨᱤ᱾ ᱛᱤᱦᱤᱧ ᱫᱚᱧ ᱩᱫᱩᱜ ᱟᱯᱮᱭᱟ ᱠᱤᱪᱷᱩ ᱰᱮᱠᱮ ᱦᱤᱞᱟᱹᱣ ᱪᱷᱟᱹᱯᱨᱤ᱾ अभी मजा आएगा ना भिड़ू। ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭ ᱫᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱯᱮ ᱧᱮᱞᱤᱧ ᱠᱟᱱᱟ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱟᱨ ᱵᱮᱥᱤ ᱵᱟᱝ ᱡᱷᱟᱲ ᱯᱟᱠᱟᱢ ᱠᱟᱛᱮ ᱛᱮᱦᱮᱧ ᱫᱚ ᱩᱱᱠᱩ ᱰᱮᱠᱮ ᱦᱤᱞᱟᱹᱣ ᱪᱷᱟᱹᱯᱨᱤ ᱜᱮᱵᱚᱱ ᱨᱳᱥᱴ ᱠᱚᱣᱟ᱾ ᱛᱚ ᱪᱚᱞᱚ, ᱢᱤᱫᱴᱤᱡ ᱢᱤᱫᱴᱤᱡ ᱤᱧ ᱥᱩᱨᱩ ᱞᱮᱜᱮ᱾ ठीक है। ᱤᱧ ᱫᱚᱧ ᱵᱟᱲᱟᱭ ᱠᱟᱱ ᱛᱟᱦᱮᱱᱟ ᱡᱮ ᱟᱵᱚ ᱦᱚᱲᱟᱜ ᱰᱮᱠᱮ ᱫᱚ ᱢᱤᱫᱴᱮᱱ ᱜᱮ ᱠᱟᱹᱢᱤ ᱛᱟᱭ, ᱡᱮ ᱟᱵᱚ ᱡᱟᱦᱟᱸ ᱫᱟᱠᱟ ᱵᱚᱱ ᱡᱚᱢᱟ, ᱚᱱᱟ ᱞᱟᱡ ᱨᱮ ᱪᱟᱞᱟᱣ ᱠᱟᱛᱮ ᱚᱱᱟᱜᱮ ᱤᱡ ᱡᱩᱛ ᱠᱟᱛᱮ ᱰᱮᱠᱮ ᱦᱚᱨᱛᱮ ᱩᱰᱩᱝ᱾ ᱠᱤᱱᱛᱩ ᱱᱩᱠᱩ ᱪᱷᱟᱹᱯᱨᱤ ᱧᱮᱞ ᱠᱟᱛᱮ ᱤᱧ ᱵᱩᱡᱽ ᱠᱮᱫᱟ ᱡᱮ ᱰᱮᱠᱮᱭᱟᱜ ᱫᱚ ᱥᱩᱫᱷᱩ ᱤᱡ ᱨᱮᱭᱟᱜ ᱠᱟᱹᱢᱤ ᱫᱚ ᱵᱟᱝ, ᱰᱮᱠᱮ ᱦᱤᱞᱟᱹᱣ ᱦᱚᱸ ᱢᱤᱫᱴᱮᱡ ᱠᱟᱹᱢᱤ ᱠᱟᱱᱟ᱾ ᱵᱚᱞᱮᱱ ᱠᱤ? ᱦᱮᱸ, ᱮᱠᱫᱚᱢ ᱴᱷᱤᱠ ᱤᱧ ᱢᱮᱱᱫᱟ᱾ ᱚᱱᱟ ᱞᱟᱹᱜᱤᱫ ᱜᱮᱛᱚ ᱡᱟᱦᱟᱸ ᱴᱷᱤᱠ ᱡᱟᱦᱟᱱᱟᱜ ᱥᱮᱨᱮᱧ ᱨᱮᱜᱮ ᱮᱱᱮᱡ ᱵᱟᱝᱠᱚ ᱫᱟᱲᱮᱭᱟᱜ ᱠᱟᱱ ᱨᱮᱦᱚᱸ ᱠᱷᱟᱹᱞᱤ ᱰᱮᱠᱮ ᱠᱚ ᱦᱤᱞᱟᱹᱣ ᱫᱟ, ᱰᱮᱠᱮ ᱦᱤᱞᱟᱹᱣ ᱜᱮ ᱩᱱᱠᱩᱣᱟᱜ ᱠᱟᱹᱢᱤ᱾ ᱡᱟᱦᱟᱸ ᱥᱮᱨᱮᱧ ᱜᱮ ᱪᱟᱹᱞᱩ ᱟᱠᱚ ᱢᱮ, ᱱᱩᱠᱩ ᱪᱷᱟᱹᱯᱨᱤ ᱠᱚᱫᱚ ᱰᱮᱠᱮ ᱫᱚ ᱠᱚ ᱦᱤᱞᱟᱹᱣ ᱜᱮᱭᱟ᱾ ᱟᱨᱮ ᱵᱷᱟᱹᱭ, ᱰᱮᱠᱮ ᱦᱤᱞᱟᱹᱣ ᱵᱟᱹᱜᱤᱭᱟᱛᱮ ᱟᱨᱦᱚᱸ ᱮᱴᱟᱜ ᱦᱚᱸ ᱮᱱᱮᱡ ᱦᱮᱱᱟᱜᱼᱟ᱾ ᱮᱱᱮᱡ ᱤᱧ, ᱟᱫᱚ ᱰᱮᱠᱮ ᱜᱮ ᱦᱤᱞᱟᱹᱣ ᱦᱩᱭᱩᱜᱼᱟ, ᱱᱚᱣᱟ ᱠᱳᱱᱳ ᱢᱟᱱᱮ ᱦᱮᱱᱟᱜᱼᱟ? ᱥᱮᱨᱮᱧ ᱨᱮ ᱮᱠᱫᱚᱢ ᱯᱤᱸᱰᱤ ᱠᱚ ᱪᱚᱴᱠᱟᱣ ᱜᱚᱫ ᱠᱟᱜ ᱠᱟᱱᱟ ᱰᱮᱠᱮ ᱦᱤᱞᱟᱹᱣ ᱦᱤᱞᱟᱹᱣ ᱛᱮ᱾ ᱟᱫᱚ ᱪᱮᱫ ᱮᱢ ᱢᱮᱛᱟ ᱠᱚᱣᱟ ᱱᱩᱠᱩ ᱪᱷᱟᱹᱯᱨᱤ ᱫᱚ? মানে কি বলবো, যাই হোক। ᱚᱱᱟ ᱞᱟᱹᱜᱤᱫ ᱛᱮ ᱤᱧ ᱫᱚᱧ ᱢᱮᱱᱫᱟ ᱡᱮ ᱰᱮᱠᱮ ᱫᱚ ᱥᱩᱫᱷᱩ ᱤᱡ ᱞᱟᱹᱜᱤᱫ ᱫᱚ ᱵᱟᱝ, ᱰᱮᱠᱮ ᱦᱤᱞᱟᱹᱣ ᱠᱟᱛᱮ ᱦᱚᱸ ᱯᱚᱭᱥᱟ ᱠᱚ ᱨᱳᱡᱽᱜᱟᱨ ᱫᱟ᱾ ᱱᱩᱠᱩ ᱜᱮ ᱧᱮᱞ ᱠᱚᱢ ᱤᱱᱥᱴᱟᱜᱨᱟᱢ ᱨᱮᱱ ᱪᱷᱟᱹᱯᱨᱤ ᱜᱮ ᱪᱮᱫ ᱵᱟᱝ ᱠᱚ ᱫᱟᱲᱮᱭᱟᱜ ᱠᱟᱱᱟ, ᱪᱮᱫ ᱰᱮᱠᱮ ᱦᱤᱞᱟᱹᱣ ᱫᱟ, ᱚᱱᱟ ᱛᱮᱜᱮ ᱤᱱᱥᱴᱟᱜᱨᱟᱢ ᱠᱷᱚᱱ ᱴᱟᱠᱟᱭ ᱠᱟᱢᱟᱣ ᱫᱟ᱾ ᱟᱨ ᱤᱧ ᱱᱚᱰᱮ ᱪᱮᱫ ᱠᱷᱟᱹᱞᱤ ᱩᱱᱠᱩ ᱫᱩᱲᱩᱵ ᱫᱩᱲᱩᱵ ᱱᱚᱰᱮ ᱜᱟᱡᱟᱲ ᱨᱮ ᱦᱮᱡ ᱠᱟᱛᱮ ᱩᱱᱠᱩᱧ ᱨᱳᱥᱴ ᱮᱫ ᱠᱚᱣᱟ, ᱟᱨ ᱪᱮᱫ ᱤᱧ ᱪᱤᱠᱟᱹᱭᱮᱫᱟ? ᱟᱨ ᱟᱯᱮ ᱦᱚᱸ ᱪᱮᱫ ᱯᱮ ᱪᱤᱠᱟᱹᱭᱮᱫᱟ? ᱱᱚᱣᱟ ᱫᱩᱲᱩᱵ ᱫᱩᱲᱩᱵ ᱵᱷᱤᱰᱤᱭᱳ ᱯᱮ ᱧᱮᱞ ᱮᱫᱟ, ᱟᱨ ᱩᱱᱠᱩ ᱧᱮᱞ ᱠᱚᱢ, ᱦᱟᱱᱮ ᱰᱮᱠᱮ ᱦᱮᱱᱟᱜ ᱛᱟᱠᱚᱣᱟ, ᱰᱮᱠᱮ ᱦᱤᱞᱟᱹᱣ ᱟᱛᱮᱫ ᱜᱮ ᱯᱚᱭᱥᱟ ᱠᱚ ᱨᱳᱡᱽᱜᱟᱨ ᱫᱟ, ᱚᱱᱟ ᱜᱮᱠᱚ ᱩᱲᱟᱹᱣ ᱫᱟ᱾ ᱦᱟᱱᱮ ᱯᱟᱨᱴᱤ ᱠᱚᱨᱮ ᱠᱚ ᱪᱟᱞᱟᱜ ᱠᱟᱱᱟ, ᱡᱟᱦᱟᱸ ᱠᱚᱨᱮ ᱢᱮᱞᱟ ᱴᱟᱺᱰᱤ ᱠᱚᱨᱮ, ᱚᱸᱰᱮ ᱜᱮ ᱰᱮᱠᱮ ᱦᱤᱞᱟᱹᱣ ᱠᱟᱛᱮ ᱟᱨᱚ ᱯᱚᱭᱥᱟ ᱠᱚ ᱨᱳᱡᱽᱜᱟᱨ ᱫᱟ᱾ ᱥᱟᱵᱟᱥ! ᱧᱮᱞ ᱯᱮ ᱵᱟᱠᱷᱟᱡ ᱫᱚ, ᱱᱚᱣᱟ ᱜᱮ ᱠᱳᱱᱳ ᱰᱟᱱᱥ ᱦᱩᱭᱱᱟ? ᱟᱯᱮ ᱜᱮ ᱞᱟᱹᱭ ᱯᱮ, ᱱᱚᱣᱟ ᱜᱮ ᱠᱳᱱᱳ ᱰᱟᱱᱥ ᱦᱩᱭᱱᱟ? ᱡᱟᱦᱟᱸ ᱨᱮᱜᱮ ᱧᱮᱞᱮᱫ ᱠᱚᱣᱟ, ᱡᱟᱦᱟᱸ ᱛᱤᱱᱟᱹᱜ ᱱᱩᱠᱩ ᱤᱱᱥᱴᱟᱜᱨᱟᱢ ᱨᱮ ᱤᱭᱟᱹ ᱧᱮᱞᱮᱫ ᱛᱟᱠᱚᱣᱟ, ᱱᱩᱠᱩ ᱪᱷᱟᱹᱯᱨᱤ ᱠᱚᱣᱟᱜ ᱤᱱᱥᱴᱟᱜᱨᱟᱢ ᱨᱤᱞᱥ, ᱡᱚᱛᱚ ᱨᱮᱜᱮ, ᱡᱚᱛᱚ ᱦᱚᱲᱟᱜ ᱜᱮ ᱰᱮᱠᱮ ᱦᱤᱞᱟᱹᱣ ᱰᱟᱱᱥ ᱟᱨ ᱰᱮᱠᱮ ᱦᱤᱞᱟᱹᱣ ᱰᱟᱱᱥ᱾ ᱟᱨᱮ ᱵᱷᱟᱭ, ᱰᱟᱱᱥ ᱵᱟᱯᱮ ᱵᱟᱲᱟᱭ ᱠᱷᱟᱡ ᱫᱚ ᱵᱟᱹᱜᱤᱭᱟᱜ ᱯᱮ, ᱠᱷᱟᱹᱞᱛᱤ ᱚᱱᱟ ᱵᱷᱟᱹᱞᱤ ᱵᱷᱟᱹᱞᱤ ᱥᱮᱨᱮᱧ ᱨᱮᱭᱟᱜ ᱯᱤᱱᱰᱤ ᱯᱮ ᱪᱚᱴᱠᱟᱣ ᱜᱚᱫ ᱠᱟᱜ ᱠᱟᱱᱟ, ᱟᱨ ᱪᱮᱫ ᱯᱮ ᱪᱤᱠᱟᱹᱭᱮᱫᱟ? ᱴᱷᱤᱠ ᱵᱚᱞᱮᱪᱷᱚ᱾ ᱡᱟᱦᱟᱸ ᱛᱤᱱᱟᱹᱜ ᱱᱩᱠᱩ ᱪᱷᱟᱹᱯᱨᱤ ᱠᱚᱣᱟᱜ ᱵᱷᱤᱰᱤᱭᱳᱧ ᱧᱮᱞ ᱮᱫᱟ, ᱡᱚᱛᱚ ᱨᱮᱜᱮ ᱱᱤᱰᱷᱤ ᱠᱚ ᱦᱤᱞᱟᱹᱣᱮᱫ ᱜᱮᱭᱟ, ᱦᱤᱞᱟᱹᱣᱮᱫ ᱜᱮᱭᱟ ᱠᱚ, ᱦᱤᱞᱟᱹᱣᱮᱫ ᱜᱮᱭᱟ ᱠᱚ᱾ ᱟᱨ ᱠᱩᱲᱤ ᱠᱚᱢᱟ ᱢᱮᱱ ᱜᱮ ᱵᱟᱝ ᱦᱩᱭᱩᱜ᱾ ᱟᱨ ᱵᱷᱟᱹᱭ, ᱞᱟᱦᱟ ᱨᱮᱭᱟᱜ ᱦᱚᱸ ᱥᱟᱢᱟᱱ ᱦᱮᱱᱟᱜ ᱛᱟᱠᱚ, ᱚᱱᱟ ᱦᱚᱸ ᱦᱤᱞᱟᱹᱣ ᱠᱟᱛᱮ ᱤᱭᱟᱹ ᱩᱫᱩᱜ ᱞᱮᱯᱮ᱾ ᱰᱮᱠᱮ ᱦᱤᱞᱟᱹᱣ ᱠᱟᱛᱮ ᱫᱚ ᱪᱮᱫ? ᱥᱟᱢᱟᱝ ᱨᱮᱭᱟᱜ ᱦᱤᱞᱟᱹᱣ ᱠᱟᱛᱮ ᱩᱫᱩᱜ ᱞᱮᱭᱟ ᱯᱮ, ᱛᱚᱵᱮ ᱛᱮᱞᱮ ᱟᱞᱮ ᱦᱚᱸᱞᱮ ᱠᱷᱩᱥᱤ ᱞᱮ ᱟᱹᱭᱠᱟᱹᱣᱟ᱾ बड़ा हरामी हो बेटा। ᱵᱷᱟᱹᱭ, ᱰᱮᱠᱮ ᱟᱨ ᱥᱟᱢᱟᱝ ᱨᱮᱭᱟᱜ ᱟᱨ ᱱᱚᱜᱼᱚᱭ ᱪᱮᱛᱟᱱ ᱨᱮᱭᱟᱜ, ᱚᱱᱟ ᱠᱚᱫᱚ ᱪᱩᱠᱩ ᱡᱤᱱᱤᱥ ᱠᱟᱱᱟ᱾ ᱟᱨ ᱱᱩᱠᱩ ᱫᱚ ᱪᱩᱠᱩ ᱫᱚ ᱵᱟᱝ, ᱢᱟᱱᱮ ᱯᱟᱵᱽᱞᱤᱠ ᱨᱮ ᱪᱟᱞᱟᱣ ᱠᱟᱛᱮ ᱚᱱᱟ ᱠᱚᱠᱚ ᱦᱤᱞᱟᱹᱣ ᱮᱫᱟ᱾ ᱟᱫᱚ ᱪᱮᱫ ᱮᱢ ᱢᱮᱛᱟ ᱠᱚᱣᱟ ᱢᱟᱥᱮ? ᱱᱩᱠᱩ ᱫᱚ ᱪᱷᱟᱹᱯᱨᱤ ᱠᱷᱟᱡ ᱪᱷᱟᱹᱯᱨᱤ ᱜᱮᱠᱚ ᱛᱟᱦᱮᱱᱟ, ᱥᱩᱫᱷᱩ ᱪᱷᱟᱹᱯᱨᱤ ᱫᱚᱠᱚ ᱧᱩᱛᱩᱢ ᱟᱠᱟᱫ ᱠᱚᱣᱟ᱾ ᱚᱱᱠᱟᱱ ᱠᱚ ᱦᱚᱲ ᱜᱮᱛᱚ ᱠᱚ ᱢᱮᱛᱟ ᱠᱚᱣᱟ ᱪᱷᱟᱹᱯᱨᱤ ᱫᱚ᱾ ᱢᱟᱱᱮ ᱡᱟᱦᱟᱸ ᱩᱠᱩ ᱡᱤᱱᱤᱥ, ᱚᱱᱟ ᱠᱚ ᱪᱟᱞᱟᱣ ᱠᱟᱛᱮᱢ ᱦᱤᱞᱟᱹᱣ ᱮᱫᱟ᱾ ᱯᱮᱱ ᱟᱝᱜᱽᱨᱚᱵ ᱫᱚ ᱪᱤᱠᱟ ᱞᱟᱹᱜᱤᱫ ᱠᱚ ᱡᱩᱛ ᱠᱟᱫᱟ? ᱡᱟᱛᱮ ᱚᱱᱟ ᱦᱚᱨᱚᱜ ᱠᱟᱛᱮ ᱠᱚ ᱤᱭᱟᱹ ᱫᱟᱲᱮᱭᱟᱜ, ᱩᱠᱩ ᱠᱟᱛᱮ ᱠᱚ ᱪᱟᱞᱟᱜ ᱠᱚᱲᱟ ᱠᱩᱲᱤ ᱠᱚ᱾ ᱥᱮ ᱫᱚ ᱵᱟᱝ, ᱟᱢ ᱫᱚ ᱚᱱᱟᱜᱮ ᱟᱨᱚ ᱩᱠᱩ ᱡᱤᱱᱤᱥ ᱠᱚ ᱦᱟᱱᱮ ᱯᱟᱵᱽᱞᱤᱠ ᱨᱮ ᱪᱟᱞᱟᱣ ᱠᱟᱛᱮᱢ ᱤᱭᱟᱹ, ᱮᱥᱠᱟᱨ ᱫᱚ ᱵᱟᱝ, ᱦᱟᱱᱮ ᱯᱟᱵᱽᱞᱤᱠ ᱨᱮ ᱪᱟᱞᱟᱣ ᱠᱟᱛᱮ ᱚᱱᱟ ᱟᱨᱚᱢ ᱩᱫᱩᱜ ᱮᱫ᱾ ᱯᱟᱵᱽᱞᱤᱠ ᱨᱮ ᱪᱟᱞᱟᱣ ᱠᱟᱛᱮ, ᱥᱴᱮᱡᱽ ᱨᱮ ᱫᱮᱡ ᱠᱟᱛᱮ, ᱚᱱᱟ ᱥᱴᱮᱡᱽ ᱨᱮ ᱫᱮᱡ ᱠᱟᱛᱮ ᱦᱟᱱᱮ ᱰᱮᱠᱮ ᱠᱚᱢ ᱦᱤᱞᱟᱹᱣ ᱮᱫ᱾ ᱛᱤᱱᱟᱹᱜ ᱦᱚᱲ ᱞᱟᱛᱟᱨ ᱨᱮ ᱦᱮᱱᱟᱜ ᱠᱚᱣᱟ, ᱛᱤᱱᱟᱹᱜ ᱦᱚᱲ ᱠᱚ ᱧᱮᱞᱮᱫ ᱛᱟᱢᱟ ᱢᱟᱥᱮ? ᱪᱮᱫ ᱞᱮᱠᱟᱱ ᱱᱤᱨᱞᱚᱡᱽᱡᱚ ᱦᱚᱲ ᱵᱟᱵᱟ ᱱᱩᱠᱩ ᱫᱚ᱾ ᱤᱧ ᱡᱩᱫᱤ ᱵᱟᱵᱟ ᱵᱟᱹᱧ ᱠᱟᱹᱢᱤᱭᱟ, ᱵᱚᱨᱚᱝ ᱠᱷᱚᱭ ᱠᱟᱛᱮ ᱤᱧ ᱤᱭᱟᱹᱭᱟ, ᱛᱮᱦᱮᱧ ᱛᱟᱣ ᱱᱚᱝᱠᱟ ᱰᱮᱠᱮ ᱦᱤᱞᱟᱹᱣ ᱵᱷᱤᱰᱤᱭᱳ ᱫᱚ ᱵᱟᱹᱧ ᱡᱩᱛ ᱠᱟᱛᱮ ᱤᱱᱥᱴᱟᱜᱨᱟᱢ ᱨᱮᱫᱚ ᱵᱟᱹᱧ ᱯᱳᱥᱴ ᱠᱮᱭᱟ᱾ ᱵᱚᱞᱮᱱ ᱠᱤ? ᱢᱟᱱᱮ ᱵᱷᱟᱹᱭ, ᱵᱷᱤᱭᱩᱥ ᱧᱟᱢ ᱞᱟᱹᱜᱤᱫ ᱩᱱᱟᱹᱜ ᱞᱟᱛᱟᱨᱮᱢ ᱟᱬᱜᱚ ᱫᱟᱲᱮᱭᱟᱜᱼᱟ? ᱵᱟᱯᱨᱮ ᱵᱟᱯᱨᱮ, ᱰᱮᱠᱮ ᱦᱚᱸᱢ ᱦᱤᱞᱟᱹᱣ ᱫᱟᱲᱮᱭᱟᱜᱼᱟ᱾ ᱪᱷᱤ, ᱱᱩᱠᱩ ᱫᱚ ᱱᱚᱣᱟ ᱡᱚᱠᱷᱚᱱ ᱠᱚ ᱠᱚᱨᱟᱣ ᱫᱟᱲᱮᱭᱟᱜ ᱠᱟᱱᱟ, ᱱᱩᱠᱩ ᱫᱚ ᱚᱱᱟ ᱰᱮᱠᱮ ᱦᱚᱴᱟᱣ ᱠᱟᱛᱮ ᱦᱚᱸ ᱵᱷᱤᱰᱤᱭᱳ ᱠᱚ ᱡᱩᱛ ᱫᱟᱲᱮᱭᱟᱜᱼᱟ᱾ তো যা তা বলছেন আপনি। ᱡᱟᱦᱟᱸ ᱛᱟ ᱫᱚ ᱵᱟᱝ, ᱱᱚᱣᱟ ᱫᱚ ᱥᱟᱹᱨᱤᱜᱤᱧ ᱢᱮᱱᱫᱟ᱾ ᱥᱴᱮᱡᱽ ᱨᱮ ᱫᱮᱡ ᱠᱟᱛᱮ ᱡᱚᱠᱷᱚᱱ ᱱᱚᱝᱠᱟ ᱵᱷᱤᱰᱤᱭᱳᱢ ᱡᱩᱛ ᱫᱟᱲᱮᱭᱟᱜ ᱠᱟᱱᱟ, ᱰᱮᱠᱮ ᱦᱤᱞᱟᱹᱣ ᱵᱷᱤᱰᱤᱭᱳ, ᱛᱟᱦᱚᱞᱮ ᱟᱢ ᱫᱚ ᱯᱚᱭᱥᱟ ᱟᱨ ᱵᱮᱥᱤᱢ ᱧᱟᱢ ᱞᱮᱠᱷᱟᱱ ᱫᱚ ᱯᱟᱞᱮ ᱦᱟᱱᱟ ᱠᱚᱦᱚᱸᱢ ᱠᱚᱨᱟᱣᱟ, ᱴᱚᱯᱟ ᱴᱚᱯ ᱦᱚᱸᱢ ᱠᱚᱨᱟᱣᱟ᱾ शर्म करो, भगवान से डरो, भोसड़ी वालो, भगवान से डरो। ᱟᱨ ᱱᱩᱭ ᱠᱩᱲᱤ ᱫᱚ ᱚᱠᱟ ᱠᱷᱚᱡ ᱪᱚᱠᱚ ᱦᱟᱞᱟᱝ ᱟᱹᱜᱩ ᱠᱟᱫᱮ, ᱚᱠᱟ ᱠᱷᱚᱡ ᱪᱚᱠᱚ ᱨᱟᱠᱟᱵ ᱟᱹᱜᱩ ᱠᱟᱫᱮ, ᱥᱳᱱᱟᱜᱟᱪᱷᱤ ᱠᱷᱚᱡ ᱡᱟᱹᱱᱤᱡ ᱠᱚ ᱨᱟᱠᱟᱵ ᱟᱹᱜᱩ ᱠᱟᱫᱮᱭᱟ᱾ ᱮᱢᱚᱱᱮ ᱠᱟᱱᱰᱚᱭᱮᱫᱟ ᱵᱟᱝ ᱥᱴᱮᱡᱽ ᱨᱮ, ᱢᱟᱱᱮ ᱩᱱᱤ ᱫᱚ ᱥᱳᱱᱟᱜᱟᱪᱷᱤ ᱨᱮ ᱡᱟᱦᱟᱸ ᱞᱮᱠᱟᱭ ᱚᱱᱠᱟ ᱜᱮ ᱱᱚᱰᱮ ᱥᱴᱮᱡᱽ ᱨᱮᱦᱚᱸ ᱤᱭᱟᱹᱭᱮᱫᱟ, ᱠᱟᱹᱢᱤᱭᱮᱫᱟ᱾ ᱟᱨ ᱥᱴᱮᱡᱽ ᱪᱚᱴ ᱨᱮᱢ ᱠᱟᱹᱢᱤᱭᱮᱫᱟ, ᱛᱤᱱᱟᱹᱜ ᱦᱚᱲ ᱧᱮᱞ ᱠᱚ ᱦᱮᱡ ᱟᱠᱟᱱᱟ᱾ ᱦᱟᱱᱮ ᱥᱳᱱᱟᱜᱟᱪᱷᱤ ᱨᱮᱫᱚ ᱩᱠᱩ ᱩᱠᱩᱢ ᱤᱭᱟᱹᱭᱮᱫ ᱛᱟᱦᱮᱱᱟ ᱨᱩᱢ ᱵᱷᱤᱛᱨᱤ ᱨᱮ, ᱟᱨ ᱱᱚᱣᱟ ᱫᱚ ᱥᱴᱮᱡᱽ ᱠᱟᱱᱟ, ᱛᱤᱱᱟᱹᱜ ᱦᱚᱲ ᱠᱚ ᱦᱮᱡ ᱟᱠᱟᱱᱟ ᱥᱴᱮᱡᱽ ᱨᱮ ᱯᱨᱳᱜᱨᱟᱢ ᱧᱮᱞ, ᱟᱨ ᱟᱢ ᱫᱚ ᱥᱴᱮᱡᱽ ᱨᱮ ᱱᱚᱣᱟ ᱠᱚᱢ ᱠᱚᱨᱟᱣ ᱮᱫᱟ᱾ तुम्हें शर्म है कुछ? कुछ शर्म हया है? ᱢᱟᱱᱮ ᱵᱷᱟᱭ, ᱴᱷᱤᱠ ᱜᱮᱠᱚ ᱢᱮᱱ ᱠᱟᱫᱟ, ᱥᱮᱛᱟ ᱫᱚ ᱠᱚᱠᱷᱚᱱᱳ ᱜᱷᱤ ᱵᱟᱭ ᱦᱚᱡᱚᱢ ᱫᱟᱲᱮᱭᱟᱜᱼᱟ᱾ ᱥᱮᱨᱚᱠᱚᱢ ᱱᱩᱭ ᱟᱭᱳ ᱦᱚᱸ ᱧᱮᱞᱮ ᱢᱮ, ᱥᱴᱮᱡᱽ ᱨᱮ ᱪᱟᱞᱟᱣ ᱠᱟᱛᱮ ᱦᱟᱱᱮ ᱱᱚᱝᱨᱟᱢᱤᱢ ᱠᱚᱨᱟᱣᱮᱫ᱾ ᱠᱷᱚᱡᱚᱜ ᱠᱟᱱᱟᱢ ᱠᱤ ᱴᱟᱯᱟᱴᱚᱯ? ᱛᱟᱦᱞᱮ ᱦᱚᱦᱚ ᱟᱠᱚ ᱢᱮᱥᱮ᱾ ᱠᱚᱲᱟ ᱦᱚᱲ ᱠᱚ ᱡᱩᱫᱤ ᱞᱟᱛᱟᱨ ᱨᱮ ᱦᱮᱱᱟᱜ ᱠᱚᱣᱟ, ᱥᱴᱮᱡᱽ ᱞᱟᱛᱟᱨ ᱨᱮ ᱧᱮᱞᱮᱫ ᱢᱮᱠᱷᱟᱡ ᱠᱚ, ᱩᱱᱠᱩ ᱜᱮ ᱪᱟᱞᱟᱣ ᱠᱟᱛᱮ ᱥᱴᱮᱡᱽ ᱪᱚᱴ ᱨᱮᱠᱚ ᱴᱟᱯᱟᱴᱚᱯ ᱢᱮᱭᱟ, ᱡᱚᱛᱚ ᱦᱚᱲ ᱠᱚ ᱧᱮᱞ ᱢᱮᱭᱟ᱾ ᱞᱟᱡᱽᱡᱟ ᱥᱚᱨᱚᱢᱮᱢ ᱵᱟᱹᱜᱤ ᱠᱟᱜ ᱠᱷᱟᱡ ᱫᱚ ᱪᱮᱫ? ᱴᱟᱯᱟᱴᱚᱯ ᱞᱟᱢ ᱜᱮᱠᱚ ᱥᱴᱮᱡᱽ ᱪᱚᱴ ᱨᱮᱜᱮ᱾ ᱱᱚᱝᱠᱟ ᱡᱚᱠᱷᱚᱱᱮᱢ ᱠᱚᱨᱟᱣ ᱫᱟ ᱥᱴᱮᱡᱽ ᱪᱚᱴ ᱨᱮ, ᱫᱟᱜ ᱠᱚᱢ ᱫᱩᱞ ᱡᱚᱱᱚᱜ ᱠᱟᱱᱟ ᱱᱩᱱᱩ ᱠᱚᱨᱮ, ᱛᱟᱦᱞᱮ ᱪᱮᱫ ᱨᱮᱭᱟᱜ ᱞᱟᱡᱟ? ᱥᱴᱮᱡᱽ ᱪᱚᱴ ᱨᱮᱜᱮ ᱴᱟᱯᱟᱴᱚᱯᱚᱜ ᱢᱮ᱾ ᱠᱤ ᱠᱚᱥ ᱛᱩᱭ? ᱩᱱᱟᱹᱜ ᱜᱮ ᱜᱚᱨᱚᱢ ᱟᱠᱟᱫ ᱢᱮᱭᱟ, ᱩᱱᱟᱹᱜ ᱜᱮ ᱜᱚᱨᱚᱢ ᱟᱠᱟᱱ ᱛᱟᱢᱟ ᱦᱟᱱᱟ ᱠᱚ ᱥᱟᱢᱟᱱ, ᱛᱟᱦᱞᱮ ᱠᱚᱲᱟ ᱜᱤᱫᱽᱨᱟᱹ ᱦᱚᱦᱚᱣᱟᱭ ᱢᱮ ᱥᱴᱮᱡᱽ ᱪᱚᱴ ᱨᱮ, ᱚᱸᱰᱮ ᱜᱮ ᱴᱟᱯᱟᱴᱚᱯ ᱠᱟᱛᱮ ᱮ ᱨᱮᱭᱟᱲ ᱜᱚᱜ ᱠᱟᱢᱟ, ᱴᱷᱟᱱᱰᱟ ᱜᱚᱜ ᱠᱟᱛᱟᱢᱟ, ᱡᱟᱦᱟᱸ ᱛᱤᱱᱟᱹᱜ ᱡᱟᱦᱟᱸ ᱠᱤᱪᱷᱩ ᱠᱚ ᱞᱚᱞᱚ ᱟᱠᱟᱱ ᱛᱟᱢᱟ, ᱚᱱᱟ ᱞᱟᱹᱜᱤᱫ ᱛᱮ ᱫᱟᱜ ᱫᱩᱞ ᱠᱟᱛᱮ ᱮᱢ ᱤᱭᱟᱹᱭ ᱥᱟᱱᱛᱚᱭᱮᱫ ᱛᱟᱢᱟ᱾ ᱫᱟᱜ ᱫᱩᱞ ᱠᱟᱛᱮ ᱫᱚ ᱚᱱᱟ ᱫᱚ ᱵᱟᱝ ᱥᱟᱱᱛᱚᱜᱼᱟ, ᱴᱟᱯᱟᱴᱚᱯ ᱦᱚᱪᱚᱜ ᱢᱮ, ᱟᱡ ᱛᱮᱜᱮ ᱥᱟᱱᱛᱚᱜ ᱛᱟᱢᱟ᱾ ᱴᱷᱤᱠ ᱵᱚᱞᱮᱪᱷᱤᱥ᱾ ᱴᱷᱮᱝᱱᱟ ᱢᱩᱨᱩ ᱨᱮᱭᱟᱜ ᱦᱚᱸ ᱢᱤᱫᱴᱮᱱ ᱞᱤᱢᱤᱴ ᱛᱟᱦᱮᱱᱟ᱾ ᱚᱠᱚᱭ ᱫᱚ ᱰᱮᱠᱮ ᱠᱚ ᱦᱤᱞᱟᱹᱣ ᱫᱟ, ᱚᱠᱚᱭ ᱫᱚ ᱦᱟᱱᱟ ᱱᱩᱱᱩ ᱠᱚᱨᱮ ᱫᱟᱜ ᱠᱚ ᱫᱩᱞ ᱡᱚᱱᱟᱜ ᱠᱟᱱᱟ᱾ ᱱᱩᱠᱩ ᱪᱷᱟᱹᱯᱨᱤ ᱧᱮᱞ ᱛᱮ ᱵᱟᱝ, ᱥᱟᱢᱟᱝ ᱨᱮᱠᱚ ᱱᱚᱝᱠᱟ ᱠᱮᱫ ᱵᱟᱝ, ᱞᱮᱵᱮᱫ ᱛᱩᱫ ᱜᱮᱠᱚᱧ᱾ ᱰᱷᱮᱢᱱᱟ ᱰᱷᱮᱢᱱᱤ ᱮᱱᱮᱡ ᱠᱚ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱹᱞᱤ ᱯᱮ ᱟᱹᱭᱠᱟᱹᱣ ᱫᱟ, ᱢᱤᱫᱴᱮᱱ ᱞᱟᱭᱤᱠ ᱮᱢᱟᱜ ᱯᱮ᱾ ᱪᱮᱱᱮᱞ ᱡᱩᱫᱤ ᱱᱟᱣᱟ ᱠᱟᱱᱟ ᱛᱚ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱚᱛᱚ ᱯᱮ ᱫᱟᱵᱟᱣ, ᱡᱟᱛᱮ ᱱᱚᱝᱠᱟᱱᱟᱜ ᱵᱷᱤᱰᱤᱭᱳ ᱜᱮ ᱡᱚᱛᱚ ᱦᱚᱲ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ᱾ ᱛᱚᱛᱚᱠᱷᱚᱱ ᱞᱟᱹᱜᱤᱫ ᱫᱚ ᱴᱟᱴᱟ᱾